ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱞᱚ ᱯᱮ ᱥᱠᱤᱯ ᱛᱟᱵᱚᱱᱟ᱾ ᱟᱨ ᱵᱷᱤᱰᱤᱭᱳ ᱧᱮᱞ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ, ᱤᱱᱟᱹ ᱠᱷᱟᱱ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱦᱤᱡᱩᱜ ᱛᱟᱵᱚᱱᱟ ᱤᱧ᱾ ᱤᱧ ᱜᱟᱨ ᱞᱮᱜᱮ᱾ ᱰᱟᱹᱸᱰᱤᱭᱟᱹ ᱠᱷᱮᱲᱚ ᱞᱟᱹᱜᱤᱫ ᱟᱹᱰᱤ ᱫᱤᱱ ᱠᱷᱚᱱ ᱜᱤᱫᱽᱨᱟᱹ ᱠᱚ ᱢᱤᱛᱟᱹᱧ ᱠᱟᱱᱟ, ᱢᱮᱱᱟ, "ᱰᱟᱹᱸᱰᱤᱭᱟᱹ ᱜᱟᱨ ᱟᱞᱮ ᱢᱮ᱾" ᱛᱮᱦᱮᱧ ᱜᱟᱨᱮᱫ ᱛᱟᱵᱚᱱᱟ ᱰᱟᱹᱸᱰᱤᱭᱟᱹ᱾ ᱯᱷᱳᱱ ᱫᱚ ᱠᱟᱹᱴᱤᱡ ᱫᱚᱦᱚ ᱞᱮᱜᱮ᱾ ᱚᱱᱠᱟ ᱛᱮᱜᱮ ᱜᱟᱨ ᱦᱩᱭᱩᱜᱼᱟ᱾ No, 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 no. Hello. ᱚᱠᱚᱭ ᱥᱟᱸᱜᱟᱛ? ᱦᱚᱸ, ᱦᱚᱸ, ᱥᱟᱸᱜᱟᱛ, ᱞᱟᱹᱭ ᱢᱮ, ᱞᱟᱹᱭ ᱢᱮ᱾ ᱟᱪᱪᱷᱟ ᱥᱟᱸᱜᱟᱛ, ᱚᱱᱮ ᱢᱟᱲᱟᱝ ᱤᱧ ᱞᱟᱹᱭᱟᱫ ᱢᱮ ᱛᱟᱦᱮᱸᱫ, ᱚᱱᱟ ᱠᱟᱛᱷᱟ ᱫᱚ ᱪᱮᱫ ᱞᱮᱠᱟ ᱠᱮᱜᱼᱟᱢ? ᱛᱤᱱᱟᱹᱜ ᱥᱟᱺᱜᱤᱧ ᱠᱮᱜᱼᱟᱢ? ᱡᱟᱶᱟᱭ ᱞᱟᱹᱜᱤᱫ ᱠᱚ᱾